ᱰᱨᱟᱭᱵᱷᱟᱨ ᱞᱟᱹᱜᱤᱫ ᱤᱧ ᱨᱟᱜ ᱠᱮᱫᱟ, ᱚᱱᱟ ᱞᱟᱹᱜᱤᱫ ᱡᱩᱫᱤ ᱟᱯᱮ ᱜᱟᱞᱟᱛ ᱯᱮ ᱦᱩᱫᱤᱥ ᱫᱤᱧ ᱠᱟᱱᱟ, ᱛᱚ ᱚᱱᱟ ᱞᱟᱹᱜᱤᱫ ᱤᱠᱟᱹᱧ ᱠᱷᱚᱡᱚᱜᱼᱟ᱾ ᱛᱚ ᱜᱟᱛᱮ ᱠᱚ, ᱟᱯᱮ ᱠᱟᱛᱷᱟ ᱯᱮ ᱟᱸᱡᱚᱢ ᱠᱮᱫᱟ ᱡᱮ ᱵᱚᱞᱮ ᱟᱵᱚᱨᱮᱱ ᱰᱤᱭᱟᱨ ᱚᱱᱤᱛᱟ ᱫᱚ ᱱᱟᱦᱟᱜ ᱯᱟᱭᱥᱟ ᱠᱷᱟᱹᱛᱤᱨ ᱛᱮᱫᱚ ᱵᱟᱭ ᱨᱟᱜ ᱟᱠᱟᱜᱼᱟ, ᱩᱱᱤ ᱫᱚ ᱢᱤᱫᱴᱟᱝ ᱰᱨᱟᱭᱵᱷᱟᱨ ᱠᱷᱟᱹᱛᱤᱨ ᱛᱮ ᱨᱟᱜ ᱟᱠᱟᱜᱼᱟ᱾ ᱱᱚᱣᱟ ᱠᱟᱛᱷᱟ ᱜᱮ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱠᱷᱟᱹᱞᱤᱭᱟ, ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭᱟ᱾ ᱟᱨ ᱥᱟᱹᱨᱤᱜᱮ ᱱᱚᱣᱟ ᱯᱷᱤᱞᱢ ᱤᱱᱰᱟᱥᱴᱨᱤ ᱨᱮ ᱪᱮᱫ ᱪᱟᱞᱟᱜ ᱠᱟᱱᱟ, ᱪᱮᱫ ᱪᱟᱞᱟᱜ ᱠᱟᱱᱟ ᱵᱩᱡᱷᱟᱹᱣ ᱵᱟᱹᱧ ᱧᱟᱢ ᱮᱫᱟ᱾ ᱡᱮ ᱵᱚᱞᱮ ᱢᱤᱫ ᱫᱚᱢ ᱢᱩᱠᱮᱥ ᱦᱟᱸᱥᱫᱟ ᱨᱤᱯᱞᱟᱭ ᱟᱹᱜᱩᱭᱮᱫ ᱠᱟᱱᱟ, ᱢᱤᱫ ᱫᱚᱢ ᱰᱤᱭᱟᱨ ᱚᱱᱤᱛᱟ ᱨᱤᱯᱞᱟᱭ ᱟᱹᱜᱩᱭᱮᱫ ᱠᱟᱱᱟ᱾ ᱛᱤᱦᱤᱧ ᱪᱮᱠᱟ ᱪᱟᱵᱟᱭᱮᱱᱟ ᱠᱚ? ᱥᱟᱱᱟᱢ ᱠᱚ ᱯᱟᱜᱽᱞᱟ ᱯᱟᱜᱽᱞᱤ ᱪᱟᱵᱟᱭᱮᱱᱟ᱾ ᱠᱟᱹᱴᱤᱡ ᱠᱟᱹᱴᱤᱡ ᱦᱩᱰᱤᱧ ᱦᱩᱰᱤᱧ ᱡᱟᱦᱟᱸ ᱯᱨᱚᱵᱞᱮᱢ ᱛᱟᱦᱮᱱᱟ, ᱚᱱᱟ ᱨᱮᱱᱟᱜ ᱥᱚᱞᱩᱥᱚᱱ ᱵᱟᱝ ᱩᱰᱩᱠ ᱠᱟᱛᱮ ᱩᱱᱠᱩ ᱫᱚ ᱥᱳᱥᱟᱞ ᱢᱤᱰᱤᱭᱟ ᱛᱟᱞᱟᱨᱮ ᱟᱯᱱᱟᱨ ᱚᱯᱤᱱᱤᱭᱚᱱ ᱵᱷᱤᱰᱤᱭᱳ ᱦᱚᱛᱮ ᱛᱮᱠᱚ ᱟᱹᱜᱩᱭᱮᱫ ᱠᱟᱱᱟ ᱟᱨ ᱯᱩᱨᱟ ᱥᱳᱥᱟᱞ ᱢᱤᱰᱤᱭᱟ ᱨᱮᱱᱟᱜ ᱜᱟᱲ ᱠᱚ ᱢᱟᱨᱟᱣ ᱪᱟᱵᱟᱣ ᱠᱟᱜᱼᱟ᱾ ᱱᱚᱣᱟ ᱛᱤᱱᱟᱹᱜ ᱜᱟᱱ ᱥᱟᱹᱦᱤ ᱟᱨ ᱜᱟᱞᱟᱛ ᱠᱚ ᱪᱮᱠᱟᱭᱮᱫᱟ, ᱟᱯᱮ ᱞᱟᱹᱭ ᱛᱟᱵᱚᱱ ᱯᱮ ᱱᱟᱦᱟᱜ ᱠᱚᱢᱮᱱᱴ ᱨᱮ, ᱴᱷᱤᱠ ᱜᱮᱭᱟ? ᱛᱚ ᱪᱚᱞᱚ ᱮᱱᱠᱷᱟᱱ ᱩᱱᱤ ᱡᱟᱦᱟᱸᱭ ᱰᱤᱭᱟᱨ ᱚᱱᱤᱛᱟᱣᱟᱜ ᱡᱟᱦᱟᱸ ᱵᱷᱤᱰᱤᱭᱳ ᱠᱞᱤᱯ ᱠᱟᱱᱟ ᱦᱩᱰᱤᱧ ᱫᱷᱟᱨᱟ ᱛᱮ, ᱚᱱᱟ ᱵᱚᱱ ᱧᱮᱞ ᱯᱟᱦᱞᱟ, ᱚᱱᱟ ᱛᱟᱭᱱᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱛᱚᱵᱮ ᱚᱱᱟ ᱟᱹᱰᱤ ᱡᱟᱹᱥᱛᱤ ᱟᱨᱦᱚᱸ ᱵᱷᱟᱭᱨᱟᱞᱚᱜ ᱠᱟᱱᱟ᱾ ᱤᱧ ᱞᱟᱹᱭᱟᱫ ᱯᱮᱭᱟ ᱢᱤᱫ ᱫᱷᱚᱢ, ᱢᱟᱱᱮ ᱱᱚᱣᱟ ᱠᱷᱟᱹᱛᱤᱨ ᱤᱧ ᱨᱟᱜ ᱠᱮᱫᱟ᱾ ᱟᱫᱚ ᱟᱨ ᱢᱤᱫ ᱫᱷᱚᱢ ᱤᱧ ᱨᱚᱲ ᱮᱫᱟ᱾ ᱩᱱᱤ ᱫᱩᱢᱠᱟ ᱛᱮᱧᱟᱝ ᱥᱮ ᱢᱩᱠᱮᱥ ᱦᱟᱸᱥᱫᱟ, ᱩᱱᱤ ᱟᱭᱟᱜ ᱤᱱᱴᱟᱨᱵᱷᱤᱭᱩ ᱨᱮ ᱦᱮᱡ ᱠᱟᱛᱮ ᱵᱷᱤᱰᱤᱭᱳ ᱵᱮᱱᱟᱣ ᱠᱟᱛᱮ ᱟᱯᱞᱳᱰ ᱟᱠᱟᱫᱟ᱾ ᱚᱱᱟᱨᱮ ᱢᱮᱱᱫᱟ, ᱤᱧ ᱫᱚ ᱚᱱᱟ ᱰᱨᱟᱭᱵᱷᱟᱨ ᱠᱷᱚᱨᱪᱟ ᱫᱚᱧ ᱮᱢ ᱠᱮ ᱜᱮᱭᱟ, ᱮᱢ ᱠᱮ ᱜᱤᱭᱟᱹᱧ᱾ ᱟᱫᱚ ᱮᱢ ᱠᱮ ᱜᱤᱭᱟᱹᱧ ᱢᱟᱱᱮ ᱫᱚ ᱩᱱᱤᱭᱟᱜ ᱢᱚᱠᱥᱚᱫ ᱫᱚ ᱪᱮᱫ ᱠᱟᱱᱟ? ᱛᱤᱨᱮ ᱮᱢ ᱠᱚᱜᱼᱟ? ᱰᱨᱟᱭᱵᱷᱟᱨ ᱮ ᱜᱚᱡ ᱠᱚᱜᱼᱟ ᱛᱚᱵᱮ? ᱡᱚᱠᱷᱚᱱ ᱩᱱᱤ ᱟᱭᱟᱜ ᱚᱲᱟᱜ ᱫᱩᱣᱟᱹᱨ ᱦᱟᱹᱵᱤᱡ ᱮ ᱤᱫᱤ ᱦᱚᱴᱚ ᱠᱟᱫᱮᱭᱟ, ᱩᱱᱨᱮ ᱯᱚᱭᱥᱟ ᱵᱟᱭ ᱮᱢᱟ ᱫᱮᱭᱟ, ᱮᱱᱠᱷᱟᱱ ᱟᱯᱮ ᱞᱟᱹᱭ ᱯᱮ, ᱛᱤᱨᱮ ᱮᱢᱟᱭ ᱠᱮᱭᱟ? ᱜᱚᱡ ᱠᱚᱜᱼᱟᱭ ᱩᱱᱤ ᱰᱨᱟᱭᱵᱷᱟᱨ ᱛᱚᱵᱮ ᱮᱢᱟᱭ ᱠᱮᱭᱟ? ᱥᱮ ᱩᱱᱤ ᱰᱨᱟᱭᱵᱷᱟᱨ ᱦᱚᱸ ᱛᱚ ᱟᱭᱟᱜ ᱜᱟᱹᱰᱤ ᱫᱚ ᱵᱟᱝ ᱠᱟᱱᱟ, ᱟᱡᱨᱮᱱ ᱢᱟᱹᱞᱤᱠ ᱴᱷᱮᱱ ᱩᱱᱤ ᱦᱚᱸ ᱛᱚ ᱯᱚᱭᱥᱟ ᱡᱚᱢᱟ ᱦᱩᱭᱩᱜ ᱛᱟᱭᱟ᱾ ᱛᱚ ᱱᱚᱣᱟ ᱫᱤᱢᱟᱜᱽ ᱞᱟᱜᱟᱣ ᱠᱟᱛᱮ ᱜᱮ ᱛᱚ ᱠᱟᱹᱢᱤ ᱫᱚ ᱦᱩᱭᱩᱜ ᱠᱟᱱᱟ᱾ ᱛᱚ ᱤᱧ ᱫᱚ ᱚᱱᱟᱜᱤᱧ ᱢᱮᱱ ᱠᱮᱫᱟ, ᱩᱱᱤ ᱰᱨᱟᱭᱵᱷᱟᱨ ᱵᱮᱪᱟᱨᱟ ᱦᱮᱡ ᱠᱟᱛᱮᱧ ᱞᱟᱹᱭ ᱞᱮᱠᱷᱟᱱ, ᱰᱨᱟᱭᱵᱷᱟᱨ ᱠᱷᱚᱨᱪᱟ ᱢᱟ ᱩᱱᱠᱩ ᱠᱚ ᱮᱢᱚᱜᱼᱟ, ᱤᱧ ᱫᱚ ᱪᱮᱫᱟᱜ ᱤᱧ ᱮᱢᱚᱜᱼᱟ? ᱤᱧ ᱫᱚ 1500 ᱤᱧ ᱮᱢᱟᱢ ᱠᱟᱱᱟ ᱜᱟᱹᱰᱤ ᱵᱷᱟᱲᱟ, हो जाएगा। अरे नहीं, हमको अभी, मतलब अभी ये गाड़ी का पैसा जमा करना है और गाड़ी भी जमा करना है साथ में। ᱛᱟᱭᱚᱢ ᱛᱮ ᱩᱱᱤ ᱰᱨᱟᱭᱵᱷᱟᱨ ᱦᱚᱸᱭ ᱟᱥᱯᱟᱥᱟᱣ ᱮᱱᱟ, ᱩᱱᱤᱭᱟᱜ ᱨᱟᱜ ᱢᱮᱫᱦᱟ ᱦᱩᱭᱮᱱ ᱠᱷᱟᱡ, ᱛᱟᱭᱚᱢ ᱛᱮ ᱤᱧ ᱦᱚᱸ ᱫᱩᱠ ᱤᱧ ᱵᱩᱡᱷᱟᱹᱣ ᱠᱮᱫᱟ᱾ ᱛᱚ ᱚᱱᱟ ᱩᱱᱤ ᱰᱨᱟᱭᱵᱷᱟᱨ ᱞᱟᱹᱜᱤᱫ ᱤᱧ ᱨᱟᱜ ᱠᱮᱫᱟ᱾ ᱟᱫᱚ ᱩᱱᱤ ᱰᱨᱟᱭᱵᱷᱟᱨ ᱞᱟᱹᱜᱤᱫ ᱤᱧ ᱨᱟᱜ ᱠᱮᱫᱟ, ᱚᱱᱟ ᱞᱟᱹᱜᱤᱫ ᱡᱩᱫᱤ ᱟᱯᱮ ᱜᱟᱞᱟᱛ ᱯᱮ ᱦᱩᱫᱤᱥ ᱫᱤᱧ ᱠᱟᱱᱟ, ᱛᱚ ᱚᱱᱟ ᱞᱟᱹᱜᱤᱫ ᱤᱠᱟᱹᱧ ᱠᱷᱚᱡᱚᱜᱼᱟ᱾ ᱪᱮᱫ ᱢᱤᱫᱴᱮᱡ ᱤᱱᱥᱟᱱ ᱵᱟᱵᱚᱱ ᱫᱟᱭᱟᱣᱟᱭᱟ? ᱟᱯᱮ ᱞᱟᱹᱭ ᱯᱮ ᱠᱚᱢᱮᱱᱴ ᱠᱟᱛᱮ᱾ 300 ᱠᱤᱞᱳᱢᱤᱴᱟᱨ ᱜᱟᱹᱰᱤ ᱪᱟᱹᱞᱩ ᱠᱟᱛᱮ ᱤᱫᱤ ᱠᱮᱫᱟ ᱤᱧ ᱞᱟᱹᱜᱤᱫ, ᱰᱤᱭᱟᱨ ᱚᱱᱤᱛᱟ, ᱢᱩᱠᱮᱥ ᱦᱟᱸᱥᱫᱟ ᱞᱟᱹᱜᱤᱫ᱾ ᱩᱱᱤ ᱤᱱᱥᱟᱱ ᱫᱩᱠᱷᱤ ᱠᱟᱛᱮ ᱤᱧ ᱠᱩᱞ ᱠᱟᱭᱟ ᱟᱡᱨᱮᱱ ᱢᱟᱹᱞᱤᱠ ᱴᱷᱮᱡ ᱜᱟᱹᱰᱤ ᱞᱮ ᱠᱟᱛᱮ? ᱵᱟᱹᱧ ᱠᱩᱞ ᱫᱟᱲᱮᱣᱟᱭᱟ᱾ ᱤᱧ ᱚᱱᱟ ᱠᱷᱟᱹᱛᱤᱨ ᱤᱧ ᱨᱟᱜ ᱠᱮᱫᱟ, ᱥᱟᱹᱨᱤᱜᱮ ᱟᱹᱰᱤ ᱡᱳᱨ ᱡᱳᱨᱤᱧ ᱨᱟᱜ ᱠᱮᱫᱟ᱾ ᱪᱮᱫᱟᱜ ᱥᱮ ᱤᱧ ᱦᱚᱸ ᱢᱤᱫᱴᱤᱡ ᱤᱱᱥᱟᱱ ᱠᱟᱱ ᱜᱮᱭᱟ ᱛᱚ᱾ ᱥᱮ ᱟᱵᱚ ᱡᱚᱛᱚ ᱚᱰᱤᱭᱮᱱᱥ ᱵᱚᱱ ᱤᱱᱥᱟᱱ ᱠᱟᱱᱟ᱾ ᱢᱤᱫᱴᱮᱡ ᱤᱱᱥᱟᱱᱟᱜ ᱛᱟᱠᱞᱤᱯ ᱫᱩᱠ ᱫᱚ ᱤᱱᱥᱟᱱ ᱜᱮ ᱛᱷᱚᱨ ᱵᱚᱱ ᱵᱩᱡᱷᱟᱹᱣ ᱧᱟᱢᱟ᱾ ᱚᱱᱟ ᱠᱷᱟᱹᱛᱤᱨ ᱤᱧ ᱫᱚ ᱩᱱᱤᱭᱟᱜ ᱫᱩᱠ ᱨᱮ ᱵᱮᱪᱟᱨᱟᱧ ᱨᱟᱜ ᱠᱮᱫᱟ ᱟᱨᱤᱧ ᱨᱚᱲ ᱠᱮᱫᱟ, ᱪᱮᱫᱟᱜ ᱥᱮ ᱢᱩᱠᱮᱥ ᱮ ᱢᱮᱛᱟ ᱫᱤᱧᱟ, "ᱦᱮᱸᱧ ᱡᱚᱢ ᱠᱮᱫᱟ ᱟᱢᱟᱜ ᱯᱟᱭᱥᱟ, ᱪᱮᱫ ᱮᱢ ᱪᱤᱠᱟᱹᱭᱟ?" ᱚᱱᱮ ᱚᱱᱟ ᱠᱟᱛᱷᱟ ᱟᱸᱡᱚᱢ ᱠᱟᱛᱮ ᱤᱧ ᱫᱚ ᱥᱟᱹᱨᱤᱜᱤᱧ ᱵᱷᱤᱰᱤᱭᱳᱧ ᱟᱯᱞᱳᱰ ᱠᱮᱫᱟ᱾ ᱵᱟᱠᱷᱟᱡ ᱢᱩᱠᱮᱥ ᱮ ᱢᱤᱛᱟᱹᱧ ᱠᱮᱭᱟ, ᱵᱟᱠᱷᱟᱡ ᱫᱚ ᱢᱚᱡᱽ ᱛᱮᱭ ᱢᱮᱱ ᱠᱮᱭᱟ, "ᱮ ᱚᱱᱤᱛᱟ, ᱱᱤᱛᱚᱜ ᱤᱧ ᱴᱷᱮᱡ ᱯᱟᱭᱥᱟ ᱵᱟᱹᱱᱩᱜᱼᱟ, ᱢᱟ ᱮᱢ ᱦᱟᱛᱟᱲ ᱢᱮ᱾" ᱛᱚ ᱤᱧ ᱠᱷᱩᱥᱤ ᱠᱷᱩᱥᱤᱧ ᱮᱢ ᱠᱮᱭᱟ, ᱩᱱᱤ ᱰᱨᱟᱭᱵᱷᱟᱨ ᱦᱚᱸ ᱵᱟᱭ ᱯᱟᱨᱮᱥᱟᱱ ᱠᱚᱜᱼᱟ, ᱤᱧ ᱠᱷᱩᱥᱤ ᱠᱷᱩᱥᱤᱧ ᱮᱢ ᱠᱮᱭᱟ᱾ ᱟᱫᱚ ᱚᱱᱟ ᱤᱱᱴᱟᱨᱵᱷᱤᱭᱩ ᱨᱮ ᱞᱟᱹᱭ ᱠᱟᱫᱟ ᱯᱚᱭᱥᱟᱧ ᱮᱢ ᱠᱚᱜ ᱜᱮᱭᱟ, ᱟᱫᱚ ᱛᱤᱥ ᱪᱚ ᱮᱢ ᱠᱚᱜ᱾ ᱴᱷᱤᱠ ᱜᱮᱭᱟ, ᱢᱟ ᱛᱚᱵᱮ ᱥᱟᱱᱟᱢ ᱠᱚ ᱡᱚᱦᱟᱨ᱾ ᱟᱨ ᱚᱱᱟ ᱵᱷᱤᱰᱤᱭᱳ ᱱᱤᱛᱚᱜ ᱫᱚ ᱤᱧ ᱫᱚ ᱞᱟᱦᱟ ᱥᱮᱫ ᱵᱟᱝ ᱵᱟᱲᱦᱟᱣ ᱥᱟᱱᱟᱧ ᱠᱟᱱᱟ᱾ ᱟᱨ ᱡᱟᱦᱟᱸ ᱵᱷᱩᱞ ᱦᱩᱭᱱᱟ ᱚᱱᱟ ᱞᱟᱹᱜᱤᱫ ᱟᱯᱮ ᱡᱟᱦᱟᱸ ᱥᱟᱡᱟ ᱮᱢᱚᱜ ᱥᱟᱱᱟᱭᱮᱫ ᱯᱮᱭᱟ ᱤᱧ ᱤᱢᱟᱹᱧ ᱯᱮ᱾ ᱢᱤᱫᱴᱮᱡ ᱦᱚᱲ ᱤᱱᱥᱟᱱᱤᱧ ᱫᱟᱭᱟ ᱟᱫᱮᱭᱟ, ᱚᱱᱟ ᱞᱟᱹᱜᱤᱫ ᱡᱩᱫᱤ ᱥᱟᱡᱟ ᱯᱮ ᱤᱢᱟᱹᱧᱟ ᱛᱚ ᱤᱧ ᱤᱢᱟᱹᱧ ᱯᱮ ᱥᱟᱡᱟ, ᱤᱧ ᱢᱚᱧᱡᱩᱨ ᱜᱤᱭᱟᱹᱧ᱾ ᱟᱨ ᱦᱩᱭᱱᱟ ᱚᱱᱟ ᱯᱟᱭᱥᱟ ᱞᱟᱹᱜᱤᱫ, ᱡᱩᱫᱤ ᱚᱱᱟ ᱯᱟᱭᱥᱟ ᱤᱧ ᱤᱧᱟᱹᱜ ᱦᱟᱛ ᱨᱮᱦᱚᱸ ᱵᱟᱹᱧ ᱫᱚᱦᱚᱭᱟ, ᱡᱩᱫᱤ ᱠᱚᱱᱴᱮᱠᱴ ᱦᱩᱭᱩᱜᱼᱟ, ᱤᱧ ᱟᱥᱟᱢ ᱫᱤᱥᱚᱢ ᱨᱮᱱ ᱡᱟᱦᱟᱸᱭ ᱠᱚ ᱟᱵᱚᱨᱮᱱ ᱟᱹᱫᱤᱵᱟᱹᱥᱤ ᱠᱚ ᱞᱟᱪᱟᱨ ᱨᱮ ᱢᱮᱱᱟᱜ ᱠᱚᱣᱟ, ᱩᱱᱠᱩ ᱞᱟᱹᱜᱤᱫ ᱤᱧ ᱰᱳᱱᱮᱴᱟ ᱚᱱᱟ ᱯᱟᱭᱥᱟ᱾ ᱢᱮᱱᱠᱷᱟᱱ ᱥᱟᱱᱟᱢ ᱠᱚ ᱡᱚᱦᱟᱨ᱾ ᱟᱨ ᱦᱮᱸ, ᱟᱨ ᱢᱤᱫᱴᱮᱡ ᱠᱟᱛᱷᱟᱭ ᱢᱮᱱ ᱠᱟᱫᱟ, ᱚᱱᱤᱛᱟ ᱫᱚ ᱟᱡ ᱢᱚᱛᱚ ᱫᱚ ᱵᱟᱭ ᱪᱤᱠᱟᱹᱭᱮᱫᱟ, ᱤᱧ ᱯᱤᱪᱷᱮ ᱨᱮ ᱟᱨᱦᱚᱸ ᱦᱚᱲ ᱢᱮᱱᱟᱜ ᱠᱚᱣᱟ᱾ ᱛᱚᱵᱮ ᱤᱧ ᱞᱟᱹᱭ ᱟᱯᱮ ᱠᱟᱱᱟ, ᱤᱧ ᱯᱤᱪᱷᱮ ᱨᱮᱫᱚ ᱦᱚᱲ ᱢᱮᱱᱟᱜ ᱠᱚᱜᱮᱭᱟ, ᱩᱱᱤ ᱫᱚ ᱦᱩᱭᱩᱜ ᱠᱟᱱᱟ ᱤᱧ ᱜᱚᱜᱚ᱾ ᱪᱮᱫᱟᱜ ᱥᱮ ᱤᱧ ᱜᱚᱜᱚ ᱫᱚ ᱛᱤᱥ ᱦᱚᱸ ᱵᱟᱭ ᱢᱮᱱ ᱠᱟᱣᱫᱤᱧᱟ, "ᱦᱚᱲ ᱥᱟᱶᱛᱮ ᱜᱟᱫᱟᱨᱤ ᱠᱟᱹᱢᱤ ᱢᱮ ᱵᱤᱴᱤ, ᱦᱚᱲᱟᱜ ᱯᱚᱭᱥᱟ ᱞᱩᱴᱟᱹᱣ ᱠᱟᱛᱮ ᱟᱢ ᱫᱩᱢᱠᱟ ᱨᱮ ᱛᱟᱦᱮᱱ ᱢᱮ ᱥᱮ ᱦᱤᱨᱳᱭᱤᱱ ᱵᱮᱱᱟᱜ ᱢᱮ᱾" ᱚᱱᱟ ᱫᱚ ᱥᱤᱠᱷᱟᱹᱣᱱᱟ ᱫᱚ ᱵᱟᱭ ᱮᱢ ᱠᱟᱣᱫᱤᱧᱟ᱾ ᱤᱧ ᱜᱚᱜᱚ ᱫᱚᱭ ᱢᱮᱱ ᱠᱟᱣᱫᱤᱧᱟ, "ᱦᱚᱲᱟᱜ ᱫᱩᱠ ᱛᱟᱠᱞᱤᱯ ᱨᱮ ᱥᱟᱛᱷ ᱮᱢᱟ ᱠᱚᱢ᱾" ᱚᱱᱟᱜᱮ ᱤᱧ ᱜᱚᱜᱚᱣᱟᱜ ᱥᱟᱛᱷ ᱠᱟᱱᱟ᱾ ᱤᱧ ᱜᱚᱜᱚ ᱜᱮ ᱤᱧᱟᱹᱜ ᱫᱩᱠ ᱛᱟᱠᱞᱤᱯ ᱮ ᱵᱩᱡᱷᱟᱹᱣᱟ᱾ ᱤᱧ ᱜᱚᱜᱚ ᱜᱮ ᱞᱟᱹᱭ ᱪᱮᱫ ᱠᱟᱹᱫᱤᱧᱟᱭ, ᱡᱟᱦᱟᱸᱭᱟᱜ ᱫᱩᱠ ᱛᱟᱠᱞᱤᱯ ᱨᱮ ᱡᱩᱫᱤ ᱢᱮᱱᱟᱭᱟ, ᱩᱱᱤ ᱫᱚ ᱛᱤᱥ ᱦᱚᱸ ᱮᱠᱞᱟ ᱟᱞᱚᱢ ᱤᱠᱟᱹ ᱠᱟᱭᱟ᱾ ᱚᱱᱟᱛᱮ ᱩᱱᱤ ᱰᱨᱟᱭᱵᱷᱟᱨ ᱠᱷᱟᱹᱛᱤᱨ ᱤᱧ ᱦᱚᱸ ᱥᱟᱹᱨᱤᱜᱤᱧ ᱨᱟᱜ ᱠᱮᱫᱟ, ᱨᱚᱲ ᱠᱤᱫᱟᱹᱧ᱾ ᱟᱫᱚ ᱤᱧ ᱜᱚᱜᱚ ᱡᱩᱫᱤ ᱵᱟᱹᱲᱤᱡ ᱮ ᱥᱤᱠᱷᱟᱹᱣ ᱠᱟᱹᱫᱤᱧᱟ, ᱚᱱᱟ ᱟᱯᱮ ᱞᱟᱹᱭᱟᱹᱧ ᱯᱮ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱟᱨ ᱵᱟᱲᱟᱭ ᱦᱚᱸᱯᱮ ᱵᱟᱲᱟᱭ ᱠᱮᱫ ᱜᱮᱭᱟ ᱡᱮ ᱵᱚᱞᱮ, ᱛᱚᱵᱮ ᱭᱟᱨ ᱜᱟᱛᱮ ᱠᱚ, ᱱᱚᱣᱟ ᱡᱟᱦᱟᱸ ᱱᱟᱦᱟᱜ ᱵᱟᱵᱚᱱ ᱯᱩᱥᱴᱤᱭᱮᱫ ᱠᱟᱱᱟ, ᱢᱩᱠᱮᱥ ᱦᱟᱸᱥᱫᱟᱭ ᱥᱟᱹᱦᱤᱭᱟ ᱥᱮ ᱰᱤᱟᱨ ᱚᱱᱤᱛᱟᱭ ᱥᱟᱹᱦᱤᱭᱟ, ᱚᱱᱟ ᱫᱚ ᱱᱟᱦᱟᱜ ᱵᱟᱝᱵᱚᱱ ᱢᱮᱱ ᱫᱟᱲᱮᱭᱟᱜ ᱠᱟᱱᱟ᱾ ᱢᱮᱱᱠᱷᱟᱱ ᱟᱯᱮ ᱜᱮ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ᱾ ᱟᱨ ᱱᱚᱣᱟ ᱜᱤᱧ ᱢᱮᱱᱟ ᱡᱮ ᱵᱚᱞᱮ ᱤᱱᱥᱟᱱᱤᱭᱟᱛ ᱠᱮ ᱱᱟᱛᱮ ᱱᱟᱦᱟᱜ ᱰᱤᱟᱨ ᱚᱱᱤᱛᱟ ᱫᱚ ᱰᱨᱟᱭᱵᱷᱟᱨ ᱵᱟᱠᱷᱨᱟ ᱛᱮ ᱨᱟᱜ ᱞᱮᱫᱟ, ᱞᱟᱹᱭ ᱠᱮᱫᱟᱭ, ᱟᱯᱮ ᱯᱮ ᱟᱸᱡᱚᱢ ᱠᱮᱫ ᱜᱮᱭᱟ᱾ ᱛᱚᱵᱮ ᱛᱤᱱᱟᱹᱜ ᱜᱟᱱ ᱰᱤᱟᱨ ᱚᱱᱤᱛᱟᱭ ᱥᱟᱹᱦᱤᱭᱟ, ᱛᱤᱱᱟᱹᱜ ᱜᱟᱱᱮ ᱜᱟᱞᱟᱛᱟ, ᱟᱯᱮ ᱱᱤᱦᱟᱹᱛ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ᱾ ᱱᱟᱦᱟᱜ ᱤᱧ ᱦᱚᱸ ᱟᱹᱰᱤ ᱛᱮ ᱵᱟᱲᱟᱭ ᱨᱮᱱᱟᱜ ᱤᱪᱪᱷᱩᱠ, ᱛᱚ ᱚᱱᱟᱛᱮ ᱟᱯᱮ ᱱᱟᱦᱟᱜ ᱵᱟᱲᱟᱭ ᱦᱚᱪᱚᱧ ᱛᱟᱵᱚᱱ ᱯᱮ, ᱴᱷᱤᱠ ᱜᱮᱭᱟ? ᱟᱨ ᱢᱩᱠᱮᱥ ᱦᱟᱸᱥᱫᱟ ᱦᱚᱸ ᱛᱤᱱᱟᱹᱜ ᱜᱟᱱᱮ ᱥᱟᱹᱦᱤᱭᱟ, ᱛᱤᱱᱟᱹᱜ ᱜᱟᱱᱮ ᱜᱟᱞᱟᱛᱟ, ᱟᱯᱮ ᱚᱱᱟ ᱦᱚᱸ ᱞᱟᱹᱭ ᱛᱟᱵᱚᱱ ᱯᱮ᱾ ᱠᱟᱨᱚᱱ ᱪᱮᱫᱟᱜ ᱥᱮ ᱩᱱᱤ ᱦᱚᱸ ᱢᱤᱫᱴᱟᱝ ᱡᱟᱱᱮ ᱢᱟᱱᱮ ᱥᱴᱟᱨ ᱠᱟᱱ ᱛᱟᱵᱚᱱ ᱜᱮᱭᱟᱭ᱾ ᱛᱚᱵᱮ ᱱᱩᱠᱤᱱ ᱛᱟᱞᱟᱨᱮ ᱡᱟᱦᱟᱸ ᱛᱟᱯᱟᱢ ᱠᱟᱹᱡᱤᱭᱟᱹ ᱮᱛᱚᱦᱚᱵ ᱟᱠᱟᱱᱟ, ᱱᱚᱣᱟ ᱫᱚ ᱮᱠᱟᱞ ᱛᱮᱜᱮ ᱵᱟᱝ ᱴᱷᱤᱠ ᱠᱟᱱᱟ᱾ ᱫᱩᱲᱩᱵ ᱢᱤᱫᱴᱷᱮᱡ ᱠᱟᱛᱮ ᱡᱟᱦᱟᱸ ᱯᱨᱚᱵᱞᱮᱢ ᱠᱟᱱ ᱛᱟᱹᱠᱤᱱᱟ ᱥᱩᱞᱴᱟᱣ ᱫᱚᱨᱠᱟᱨ ᱠᱟᱱᱟ, ᱛᱟᱠᱤ ᱱᱚᱝᱠᱟᱱᱟᱜ ᱡᱷᱟᱢᱮᱞᱟ ᱥᱮ ᱱᱚᱝᱠᱟᱱᱟᱜ ᱮᱴᱠᱮᱴᱚᱬᱮ ᱡᱮᱢᱚᱱ ᱥᱳᱥᱟᱞ ᱢᱤᱰᱤᱭᱟ ᱛᱟᱞᱟᱨᱮ ᱵᱟᱝ ᱦᱤᱡᱩᱜᱚᱜ, ᱵᱟᱝ ᱧᱮᱞᱚᱜᱚᱜ, ᱦᱮᱸ ᱥᱮ ᱵᱟᱝ? ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾